ᱦᱟᱭ, ᱥᱟᱱᱟᱢ ᱠᱚ ᱥᱟᱹᱜᱩᱱ ᱡᱚᱦᱟᱨ᱾ ᱱᱚᱜᱼᱚᱭ ᱥᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱧᱮᱞ ᱯᱮ, ᱱᱩᱠᱩ ᱰᱨᱟᱜᱚᱱ ᱠᱚ ᱵᱮᱱᱟᱜ ᱠᱟᱱᱟ ᱦᱟᱸᱜ, ᱟᱨ ᱱᱚᱣᱟ ᱪᱟᱹᱞᱩ ᱠᱟᱱᱟ᱾ ᱟᱨ ᱚᱱᱟ ᱢᱮᱫ ᱵᱮᱱᱟᱜ ᱠᱟᱱ ᱫᱚ, ᱚᱸᱰᱮ ᱫᱚ ᱦᱟᱸᱜ ᱵᱟᱹᱛᱤ ᱯᱷᱤᱴᱤᱝᱚᱜ ᱠᱟᱱᱟ ᱢᱮᱫ ᱨᱮ᱾ ᱟᱨ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱵᱟᱯᱮ ᱥᱟᱵᱥᱠᱨᱟᱭᱤᱵ ᱮᱜᱼᱟ ᱪᱮᱱᱮᱞ ᱠᱚ᱾ ᱟᱨ ᱫᱤᱱ ᱜᱮ ᱱᱚᱜᱼᱚ ᱱᱚᱝᱠᱟᱱᱟᱜ ᱞᱤᱧ ᱟᱹᱜᱩ ᱟᱯᱮᱭᱟ ᱱᱟᱣᱟ ᱱᱟᱣᱟ ᱵᱷᱤᱰᱤᱭᱳ ᱠᱚ᱾ ᱟᱨ ᱱᱩᱠᱩ ᱧᱮᱞ ᱯᱮ, ᱟᱵᱟᱛᱟᱨ ᱢᱩᱵᱷᱤ ᱨᱮᱱᱟᱜ ᱥᱤᱱ ᱵᱮᱱᱟᱣ ᱟᱠᱟᱱᱟ ᱱᱚᱰᱮ ᱫᱚ ᱯᱩᱨᱟᱹ᱾ ᱟᱨ ᱧᱮᱞ ᱯᱮ ᱚᱠᱟ ᱞᱮᱠᱟ ᱱᱚᱰᱮ ᱦᱟᱸᱜ ᱵᱮᱱᱟᱣ ᱠᱚᱢᱯᱞᱤᱴᱚᱜ ᱠᱟᱱ ᱛᱟᱵᱚᱱᱟ ᱠᱚ᱾ ᱟᱨ ᱱᱚᱛᱮ ᱦᱟᱸᱜ ᱥᱚᱨᱚᱥᱚᱛᱤ ᱯᱩᱡᱟ ᱜᱮᱴ ᱠᱟᱱᱟ ᱱᱚᱰᱮ ᱫᱚ ᱦᱟᱸᱜ ᱵᱮᱱᱟᱜ ᱠᱟᱱᱟ ᱦᱟᱸᱜ᱾ ᱮᱱᱠᱷᱟᱱ ᱚᱠᱟ ᱞᱮᱠᱟ ᱠᱚ ᱵᱮᱱᱟᱜ ᱠᱟᱱᱟ ᱱᱩᱠᱩ ᱦᱟᱸᱜ ᱧᱮᱞ ᱯᱮ, ᱮᱦᱚᱵ ᱠᱷᱚᱱ ᱢᱩᱪᱟᱹᱫ ᱫᱷᱟᱹᱵᱤᱡ᱾ ᱱᱚᱜᱼᱚᱭ ᱧᱮᱞ ᱯᱮ ᱦᱟᱸᱜ, ᱚᱱᱟ ᱵᱩᱥᱩᱵ ᱠᱚᱛᱮ ᱠᱚ ᱵᱮᱱᱟᱜ ᱠᱟᱱᱟ, ᱢᱟᱫ ᱠᱚᱛᱮ᱾ ᱟᱨ ᱱᱚᱜᱼᱚᱭ ᱦᱟᱥᱟ ᱠᱚ ᱛᱚᱯᱟ ᱟᱠᱟᱱᱟ ᱱᱩᱠᱩ ᱠᱚᱫᱚ᱾ ᱟᱨ ᱱᱚᱜᱼᱚᱭ ᱰᱨᱟᱜᱚᱱ ᱵᱮᱱᱟᱜ ᱠᱟᱱᱟ᱾ ᱟᱨ ᱱᱚᱜᱼᱚᱭ ᱞᱩᱜᱽᱲᱤ ᱠᱚᱛᱮ ᱦᱟᱸᱜ ᱵᱮᱱᱟᱜ ᱠᱟᱱᱟ, ᱞᱩᱜᱽᱲᱤ ᱠᱚ ᱮᱢ ᱟᱠᱟᱱᱟ, ᱞᱩᱜᱽᱲᱤ ᱪᱮᱛᱟᱱ ᱨᱮ ᱦᱟᱥᱟ ᱦᱟᱸᱜ ᱮᱢ ᱟᱠᱟᱱᱟ᱾ ᱟᱨ ᱱᱚᱛᱮ ᱦᱚᱸ ᱪᱟᱹᱞᱩ ᱟᱠᱟᱱ ᱜᱮᱭᱟ᱾ ᱵᱮᱱᱟᱣ ᱜᱚᱴᱟ ᱯᱟᱲᱟ ᱢᱮᱱᱟᱜ ᱠᱚᱣᱟ ᱠᱚᱲᱟ ᱠᱚ, ᱟᱹᱰᱤ ᱡᱳᱨᱥᱳᱨ ᱠᱚ ᱪᱷᱩᱴᱟᱹᱣ ᱟᱠᱟᱱᱟ᱾ ᱟᱨ ᱡᱚᱛᱚ ᱥᱟᱱᱛᱟᱲ ᱠᱚᱲᱟ ᱠᱟᱱᱟ ᱠᱚ, ᱟᱵᱚᱨᱮᱱ ᱠᱚᱲᱟ ᱠᱚᱜᱮ᱾ ᱟᱨ ᱛᱤᱱᱟᱹᱜ ᱴᱮᱞᱮᱱᱴ ᱢᱮᱱᱟᱜ ᱛᱟᱵᱚᱱᱟ ᱥᱟᱱᱛᱟᱲ ᱠᱚᱲᱟ ᱦᱚᱸ, ᱱᱚᱜᱼᱚᱭ ᱧᱮᱞ ᱛᱟᱵᱚᱱ ᱯᱮ ᱦᱟᱸᱜ᱾ ᱦᱟᱭ, ᱱᱚᱛᱮ ᱨᱮ ᱯᱩᱨᱟᱹ ᱟᱞᱮ ᱪᱷᱩᱴᱟᱹᱣ ᱠᱟᱱᱟ, ᱟᱞᱮ ᱠᱚᱢᱤᱴᱤ ᱠᱚᱲᱟ ᱠᱚ, ᱩᱱᱠᱩ ᱪᱷᱩᱴᱟᱹᱣ ᱠᱚᱲᱟ, ᱟᱨ ᱦᱟᱱᱟ ᱠᱚᱨᱮ ᱫᱮᱠᱷᱟᱣ ᱠᱚᱵᱤᱱ, ᱩᱱᱠᱩ ᱟᱹᱰᱤ ᱥᱟᱸᱜᱮ ᱟᱞᱮ᱾ ᱱᱚᱛᱮ ᱦᱚᱸ ᱧᱮᱞ ᱠᱚᱯᱮ, ᱦᱟᱱᱠᱩ ᱯᱩᱨᱟᱹ ᱪᱷᱩᱴᱟᱹᱣ ᱠᱟᱱᱟ ᱠᱚ᱾ ᱦᱮᱸ, ᱛᱟᱨᱟᱱ᱾ ᱦᱟᱱᱮ ᱴᱩᱰᱩ ᱠᱟᱯᱴᱟᱱ᱾ ᱤᱭᱟᱹ ᱛᱟᱞᱮ ᱫᱚ ᱵᱮᱱᱟᱣ᱾ ᱢᱟ, ᱚᱱᱟ ᱫᱚ ᱠᱚᱭᱚᱜ ᱧᱚᱜ ᱵᱤᱱ᱾ ᱢᱟ, ᱛᱤ ᱠᱟᱹᱴᱤᱡ ᱱᱚᱝᱠᱟᱭ ᱢᱮ᱾ ᱟᱹᱰᱤ ᱡᱚᱵᱚᱨᱡᱚᱥᱛᱤ ᱪᱷᱩᱴᱟᱹᱣ ᱦᱚᱪᱚ ᱱᱚᱝᱠᱟᱭ ᱢᱮ ᱠᱟᱹᱴᱤᱡ᱾ ᱦᱟᱭ ᱜᱟᱭᱥ᱾ ᱛᱚᱵᱮ ᱦᱤᱡᱩᱜ ᱛᱟᱵᱚᱱ ᱯᱮ ᱯᱚᱧᱪᱚᱢᱤ ᱯᱟᱛᱟ ᱧᱮᱞ, ᱟᱨ 26 ᱛᱟᱹᱨᱤᱠᱷ ᱠᱚ ᱡᱟᱱᱮ ᱮᱦᱚᱵᱚᱜ ᱠᱟᱱᱟ ᱱᱟᱦᱟᱜ᱾ ᱦᱤᱡᱩᱜ ᱛᱟᱵᱚᱱ ᱯᱮ᱾ ᱱᱤᱛᱚᱜ ᱟᱹᱣᱨᱤ ᱠᱚᱢᱯᱞᱤᱴᱚᱜᱼᱟ, ᱠᱚᱢᱯᱞᱤᱴ ᱞᱮᱱᱠᱷᱟᱱ ᱱᱟᱦᱟᱜ ᱯᱩᱨᱟᱹ ᱟᱨ ᱢᱤᱫ ᱫᱤᱱ᱾ ᱱᱚᱛᱮ ᱪᱷᱩᱴᱟᱹᱣ ᱠᱟᱱ ᱜᱮᱭᱟ ᱠᱚ᱾ ᱱᱚᱜᱼᱚᱭ ᱦᱟᱸᱜ ᱧᱮᱞ ᱯᱮ, ᱵᱩᱥᱩᱵ ᱛᱮ ᱢᱟᱲᱟᱝ ᱵᱮᱱᱟᱜ ᱠᱟᱱᱟ, ᱢᱟᱫ ᱠᱚᱛᱮ᱾ ᱟᱨ ᱦᱟᱱᱛᱮ ᱦᱟᱱᱟ ᱞᱩᱜᱽᱲᱤ ᱠᱚ ᱞᱟᱜᱟᱜ ᱠᱟᱱᱟ᱾ ᱞᱩᱜᱽᱲᱤ ᱱᱟᱦᱟᱜ ᱞᱟᱜᱟᱜ ᱞᱩᱜᱽᱲᱤ᱾ ᱟᱨ ᱤᱱᱟᱹ ᱯᱚᱨᱮ ᱱᱚᱰᱮ ᱯᱮᱱᱴ ᱦᱟᱸᱜ ᱯᱩᱨᱟᱹ ᱦᱟᱸᱜ᱾ ᱟᱨ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱱᱚᱰᱮ ᱱᱟᱦᱟᱜ ᱵᱮᱱᱟᱜ ᱠᱟᱱᱟ᱾ ᱟᱨ ᱞᱩᱜᱽᱲᱤ ᱧᱮᱞ ᱯᱮ, ᱚᱱᱟ ᱦᱟᱥᱟ ᱨᱮ ᱦᱟᱸᱜ ᱞᱚᱦᱚᱫᱚᱜ ᱠᱟᱱᱟ, ᱢᱟᱹᱴᱭᱟᱹᱲ ᱦᱟᱥᱟ ᱨᱮ᱾ ᱚᱱᱟ ᱠᱚᱫᱚ 10 ᱴᱟᱠᱟ᱾ ᱱᱩᱭ ᱧᱮᱞ ᱠᱚᱯᱮ, ᱯᱩᱨᱟᱹ ᱯᱩᱨᱟᱹᱣᱮᱱᱟ ᱠᱚ ᱯᱮᱱᱴᱤᱝ ᱠᱚ᱾ ᱟᱨ ᱱᱩᱭ ᱵᱷᱩᱛ ᱧᱮᱞ ᱯᱮ, ᱫᱮᱡ ᱟᱠᱟᱱᱟᱭ ᱰᱨᱟᱜᱚᱱ ᱪᱮᱛᱟᱱ ᱨᱮ᱾ ᱟᱨ ᱰᱟᱴᱟ ᱧᱮᱞ ᱛᱟᱯᱮ ᱛᱤᱱᱟᱹᱜ ᱫᱚᱢ ᱫᱷᱟᱨ ᱜᱮᱛᱟᱭᱟ, ᱵᱚᱛᱚᱨ ᱜᱮ ᱧᱮᱞᱚᱜ ᱠᱟᱱᱟ ᱯᱩᱨᱟᱹ᱾ ᱟᱨ ᱡᱤᱣᱤᱭᱟᱜ ᱠᱚ ᱧᱮᱞ ᱛᱟᱯᱮ ᱵᱮᱱᱟᱣ ᱟᱠᱟᱱᱟ, ᱟᱫᱚ ᱯᱷᱟᱭᱵᱟᱨ ᱤᱭᱟᱹᱛᱮ᱾ ᱠᱚᱱᱴᱮᱠᱴ ᱯᱮ, ᱱᱚᱝᱠᱟ ᱦᱚᱸ ᱵᱮᱱᱟᱣ ᱦᱩᱭᱩᱜᱼᱟ, ᱞᱮᱠᱤᱱ ᱱᱚᱣᱟ ᱨᱮᱱᱟᱜ ᱨᱮᱴ ᱠᱚᱫᱚ ᱟᱞᱟᱜᱽ ᱜᱮᱭᱟ᱾ ᱱᱚᱣᱟ ᱫᱚ ᱡᱟᱦᱟᱱᱟᱜ ᱢᱮᱞᱟ ᱠᱚᱨᱮ ᱵᱮᱱᱟᱜ ᱟᱠᱚ, ᱵᱟᱠᱷᱟᱡ ᱯᱮᱱᱰᱮᱞ ᱠᱚ ᱚᱱᱠᱟ ᱞᱮ ᱥᱟᱡᱟᱣᱟᱞᱮ, ᱯᱮᱱᱰᱮᱞ ᱠᱚᱞᱮ ᱵᱮᱱᱟᱣᱟᱞᱮ, ᱯᱩᱡᱟᱹ ᱯᱮᱱᱰᱮᱞ ᱠᱚ᱾ ᱚᱱᱠᱟ ᱥᱯᱨᱮ ᱪᱟᱹᱞᱩ ᱟᱠᱟᱱᱟ᱾ ᱩᱱᱤ ᱦᱚᱲ ᱡᱚᱢ ᱠᱟᱫᱟᱭ ᱢᱤᱫᱴᱟᱝ, ᱧᱮᱞᱮ ᱯᱮ, ᱯᱩᱨᱟᱹ ᱡᱟᱸᱜᱟ ᱜᱮ ᱧᱮᱞᱚᱜ ᱠᱟᱱ ᱛᱟᱭᱟ᱾ ᱚᱲᱟᱜ ᱠᱷᱚᱱᱟᱜ ᱚᱰᱚᱠ ᱠᱟᱛᱮ ᱡᱚᱢ ᱠᱟᱫᱮᱭᱟ ᱩᱱᱤ ᱫᱚ᱾ ᱚᱱᱟ ᱫᱚ ᱜᱩᱯᱷᱟ ᱵᱮᱱᱟᱣ ᱟᱠᱟᱱᱟ, ᱵᱩᱨᱩ᱾ ᱟᱨ ᱵᱩᱨᱩ ᱠᱚ ᱧᱮᱞ ᱯᱮ, ᱫᱟᱨᱮ ᱱᱟᱹᱲᱤ ᱠᱚ ᱵᱮᱱᱟᱣ ᱟᱠᱟᱱᱟ ᱱᱚᱛᱮ ᱫᱚ᱾ ᱟᱨ ᱚᱱᱟ ᱟᱹᱰᱤ ᱢᱟᱨᱟᱝ ᱜᱮ ᱵᱮᱱᱟᱣ ᱟᱠᱟᱱᱟ ᱱᱚᱰᱮ ᱦᱚᱸ᱾ ᱱᱩᱭ ᱦᱚᱸ ᱱᱚᱰᱮ ᱰᱨᱟᱜᱚᱱ ᱵᱮᱱᱟᱣ ᱟᱠᱟᱱᱟᱭ᱾ ᱧᱮᱞ ᱯᱮ, ᱟᱹᱰᱤ ᱦᱚᱨᱚᱵᱚᱨᱚ ᱞᱮ ᱯᱮᱱᱴᱤᱝ ᱠᱟᱫᱟ ᱱᱩᱭ ᱫᱚ᱾ ᱟᱨ ᱵᱩ ᱠᱚ ᱧᱮᱞ ᱯᱮ᱾ ᱟᱨ ᱠᱚᱢᱮᱱᱴ ᱨᱮ ᱞᱟᱹᱭ ᱯᱮ ᱱᱚᱰᱮᱱᱟᱜ ᱯᱟᱱᱰᱟᱞ ᱚᱠᱟ ᱞᱮᱠᱟ ᱵᱮᱱᱟᱣ ᱟᱠᱟᱫ ᱞᱮ᱾ ᱡᱩᱫᱤᱢ ᱠᱩᱥᱤᱭᱟᱜ ᱠᱟᱱᱟ, ᱞᱟᱭᱤᱠ ᱯᱮ, ᱠᱚᱢᱮᱱᱴ ᱨᱮ ᱵᱟᱲᱟᱭ ᱦᱚᱪᱚ ᱞᱤᱧ ᱯᱮ ᱚᱠᱟ ᱞᱮᱠᱟ ᱵᱮᱱᱟᱣ ᱟᱠᱟᱱᱟ᱾ ᱟᱨ ᱱᱚᱜᱼᱚᱭ ᱠᱚ ᱧᱮᱞ ᱯᱮ, ᱥᱤᱱᱟᱨᱤ ᱵᱮᱱᱟᱣ ᱟᱠᱟᱱᱟ ᱱᱚᱛᱮ ᱫᱚ᱾ ᱟᱨ ᱱᱚᱝᱠᱟ ᱵᱮᱱᱟᱣ ᱦᱚᱪᱚ ᱨᱮᱱᱟᱜ ᱤᱪᱪᱷᱟᱹ ᱠᱚ ᱢᱮᱱᱟᱜ ᱯᱮᱭᱟ ᱥᱤᱱᱟᱨᱤ ᱠᱚ, ᱮᱱᱠᱷᱟᱱ ᱠᱚᱱᱴᱮᱠᱴ ᱱᱚᱢᱵᱚᱨ ᱠᱚ ᱢᱮᱱᱟᱜᱼᱟ, ᱚᱸᱰᱮ ᱠᱷᱚᱱ ᱯᱮ ᱠᱚᱱᱴᱮᱠᱴ ᱫᱟᱲᱮᱭᱟᱜᱼᱟ᱾ ᱰᱤᱥᱠᱨᱤᱯᱥᱚᱱ ᱵᱚᱠᱥ ᱨᱮ ᱚᱞ ᱟᱠᱟᱱᱟ ᱱᱚᱢᱵᱚᱨ ᱠᱚ᱾ ᱟᱨ ᱱᱚᱛᱮ ᱧᱮᱞ ᱠᱚᱯᱮ, ᱯᱩᱨᱟᱹ ᱯᱩᱞᱤᱥ ᱠᱮᱢᱯ ᱵᱮᱱᱟᱣ ᱟᱠᱟᱱᱟ ᱱᱚᱸᱰᱮ ᱫᱚ᱾ ᱚᱠᱟ ᱞᱮᱠᱟ ᱯᱩᱞᱤᱥ ᱠᱚ ᱛᱟᱦᱮᱱᱟ, ᱚᱠᱟ ᱞᱮᱠᱟ ᱠᱚ ᱰᱤᱭᱩᱴᱤᱭᱟᱠᱚ᱾ ᱟᱨ 26 ᱡᱟᱱᱩᱣᱟᱨᱤ ᱤᱭᱟᱹᱛᱮ ᱱᱚᱰᱮ ᱡᱷᱟᱱᱰᱟ ᱠᱚ ᱯᱟᱨᱟᱣ ᱟᱠᱟᱱᱟ᱾ ᱟᱨ ᱱᱚᱝᱠᱟ ᱰᱤᱭᱩᱴᱤ ᱪᱷᱩᱴᱟᱹᱣ ᱟᱠᱟᱱᱟ᱾ ᱱᱚᱜᱼᱚᱭ ᱢᱤᱫᱴᱟᱝ ᱵᱟᱱᱫᱩᱠ ᱥᱟᱵ ᱟᱠᱟᱫᱼᱟ᱾ ᱟᱨ ᱛᱚᱯ ᱠᱚ ᱵᱮᱱᱟᱣ ᱟᱠᱟᱱᱟ, ᱱᱚᱜᱼᱚᱭ ᱛᱚᱯ ᱜᱟᱹᱰᱤ᱾ ᱟᱨ ᱢᱤᱫᱴᱟᱝ ᱵᱟᱱᱫᱩᱠ ᱮ ᱯᱩᱨᱟᱹ ᱡᱚᱥ ᱟᱠᱟᱫᱼᱟ, ᱢᱤᱥᱟᱭᱤᱞ᱾ ᱱᱚᱜᱼᱚᱭ ᱠᱮᱢᱯ ᱛᱟᱠᱚ᱾ ᱟᱹᱰᱤ ᱪᱮᱦᱨᱟ ᱵᱮᱱᱟᱣ ᱟᱠᱟᱱᱟ ᱱᱚᱣᱟ ᱦᱚᱸ᱾ ᱟᱨ ᱱᱩᱭ ᱢᱤᱫᱴᱟᱝ ᱵᱟᱱᱫᱩᱠ ᱥᱟᱵ ᱟᱠᱟᱫᱼᱟ᱾ ᱱᱩᱭ ᱢᱤᱫᱴᱟᱝ ᱰᱤᱭᱩᱴᱤ ᱪᱷᱩᱴᱟᱹᱣ ᱟᱠᱟᱱᱟ, ᱪᱮᱛᱟᱱ ᱨᱮ ᱫᱮᱡ ᱟᱠᱟᱱᱟᱭ᱾ ᱟᱨ ᱦᱮᱞᱤᱠᱚᱯᱴᱟᱨ ᱦᱟᱱᱮ ᱪᱮᱛᱟᱱ ᱨᱮ, ᱵᱩᱨᱩ ᱪᱮᱛᱟᱱ ᱨᱮ ᱟᱬᱜᱚᱱ ᱠᱟᱱᱟ ᱠᱚ᱾ ᱱᱩᱭ ᱢᱤᱫᱴᱟᱝ ᱰᱤᱭᱩᱴᱤ ᱪᱷᱩᱴᱟᱹᱣ ᱟᱠᱟᱱᱟᱭ᱾ ᱢᱤᱫᱴᱟᱝ ᱵᱩᱨᱩ ᱨᱮ ᱢᱮᱱᱟᱜ ᱠᱚᱣᱟ ᱩᱱᱠᱩ ᱯᱩᱞᱤᱥ ᱠᱚ᱾